ᱟᱹᱞᱤᱧ ᱢᱟᱞᱤᱧ ᱞᱟᱹᱭ ᱠᱮᱫ ᱠᱚ ᱵᱟᱹᱞᱤᱧ ᱰᱤᱞᱤᱴᱟ, ᱟᱫᱚ ᱢᱟ FIR ᱠᱟᱜ ᱯᱮ, ᱟᱫᱚ ᱪᱮᱫ ᱞᱤᱧ ᱪᱤᱠᱟᱹ ᱫᱟᱲᱮᱭᱟᱜᱼᱟ? FIR ᱛᱟᱵᱚᱱ ᱯᱮ᱾ ᱟᱹᱞᱤᱧ ᱢᱟᱞᱤᱧ ᱞᱟᱹᱭ ᱠᱮᱫ ᱠᱚ ᱵᱟᱹᱞᱤᱧ ᱰᱤᱞᱤᱴᱟ, ᱟᱫᱚ ᱢᱟ FIR ᱠᱟᱜ ᱯᱮ, ᱟᱫᱚ ᱪᱮᱫ ᱞᱤᱧ ᱪᱤᱠᱟᱹ ᱫᱟᱲᱮᱭᱟᱜᱼᱟ? FIR ᱛᱟᱵᱚᱱ ᱯᱮ᱾ ᱥᱟᱶᱛᱟ ᱥᱩᱥᱟᱹᱨᱤᱭᱟᱹ ᱠᱚ ᱚᱱᱛᱮ ᱠᱚ ᱪᱷᱩᱴᱟᱹᱣ ᱠᱟᱱᱟ ᱮᱠᱫᱚᱢ ᱡᱮ ᱡᱟᱨ ᱵᱚᱠᱚᱨ ᱵᱚᱠᱚᱨ, ᱟᱨ ᱱᱚᱛᱮ ᱯᱟᱨᱴ 2 ᱨᱳᱥᱴ ᱵᱷᱤᱰᱤᱭᱳ ᱟᱹᱜᱩᱭᱮᱫᱟ ᱥᱟᱱᱛᱟᱞᱤ ᱵᱨᱳ᱾ ᱪᱮᱫ ᱟᱫᱚᱧ ᱞᱟᱹᱭᱟ, ᱛᱮᱦᱮᱧ ᱫᱚ ᱩᱱᱤᱭᱟᱜ ᱠᱚᱞ ᱨᱮᱠᱚᱨᱰᱤᱝ ᱜᱮᱵᱚ ᱟᱸᱡᱚᱢᱟ, ᱪᱮᱫ ᱮ ᱞᱟᱹᱭ ᱠᱮᱫᱟ ᱟᱨ ᱪᱮᱫ ᱵᱟᱝᱟ᱾ ᱟᱨ ᱦᱮᱸ, ᱟᱸᱡᱚᱢᱚᱜ ᱠᱟᱱᱟ ᱟᱹᱰᱤ ᱜᱟᱱ ᱠᱨᱤᱭᱮᱴᱟᱨ ᱢᱮᱱᱟᱜ ᱠᱚᱣᱟ, ᱱᱚᱣᱟ ᱫᱚ ᱥᱟᱹᱨᱤ ᱠᱟᱛᱷᱟ ᱠᱟᱱᱟ ᱡᱮ ᱵᱟᱝᱟ ᱥᱟᱱᱛᱟᱞᱤ ᱵᱨᱳ ᱪᱮᱫ ᱪᱤᱠᱟᱹᱭ ᱞᱟᱹᱭ ᱠᱟᱜ, ᱚᱱᱟ ᱨᱮᱱᱟᱜ ᱢᱩᱪᱟᱹᱫ ᱠᱟᱨᱚᱱ ᱥᱮ ᱚᱱᱟ ᱵᱷᱤᱛᱤᱨ ᱨᱮᱱᱟᱜ ᱠᱟᱨᱚᱱ ᱥᱮ ᱨᱤᱡᱮᱱ, ᱚᱱᱟᱴᱟᱜ ᱫᱚ ᱚᱠᱚᱭ ᱦᱚᱸ ᱵᱟᱠᱚ ᱨᱤᱥᱟᱨᱪ ᱟᱠᱟᱫᱼᱟ᱾ ᱢᱮᱱᱠᱷᱟᱱ ᱩᱱᱤ ᱢᱤᱫᱴᱟᱝ ᱵᱷᱤᱰᱤᱭᱳ ᱛᱮᱭᱟᱨ ᱟᱠᱟᱫ, ᱤᱱᱟᱹᱜ ᱵᱚᱪᱷᱚᱨ ᱫᱷᱚᱨᱮ ᱠᱚᱱᱴᱮᱱᱴ ᱮ ᱛᱮᱭᱟᱨ ᱟᱹᱜᱩᱭᱟ, ᱛᱟᱨ ᱢᱟᱱᱮ ᱵᱚᱦᱚᱜ ᱠᱷᱟᱨᱟᱯ ᱫᱚ ᱵᱟᱝᱟ, ᱱᱤᱥᱪᱚᱭ ᱠᱤᱪᱷᱩ ᱱᱟ ᱠᱤᱪᱷᱩ ᱠᱟᱨᱚᱱ ᱢᱮᱱᱟᱜᱼᱟ ᱥᱮ ᱠᱤᱪᱷᱩ ᱱᱟ ᱠᱤᱪᱷᱩ ᱨᱤᱡᱮᱱ ᱢᱮᱱᱟᱜᱼᱟ, ᱚᱱᱟᱴᱟᱜ ᱜᱮᱵᱚ ᱟᱸᱡᱚᱢᱟ ᱥᱮ ᱚᱱᱟᱴᱟᱜ ᱜᱮᱵᱚ ᱵᱟᱲᱟᱭᱟ᱾ ᱦᱚᱸ, ᱡᱚᱦᱟᱨ ᱜᱮ᱾ ᱡᱚᱦᱟᱨ ᱜᱮ᱾ ᱛᱮᱦᱮᱧ ᱫᱚ ᱟᱹᱞᱤᱧ ᱫᱚ ᱨᱤᱯᱳᱨᱴᱟᱨ ᱠᱟᱱᱟᱞᱤᱧ, ᱦᱟᱲᱟᱢ ᱮᱨᱮᱞ ᱪᱮᱱᱮᱞ ᱨᱤᱱᱤᱡ᱾ ᱛᱚ ᱟᱹᱞᱤᱧ ᱟᱹᱵᱤᱱ ᱴᱷᱮᱱ ᱱᱤᱭᱟᱹ ᱜᱮ ᱠᱩᱠᱞᱤ ᱡᱮ ᱫᱟᱫᱟ, ᱟᱹᱵᱤᱱ ᱡᱮ ᱱᱚᱜᱼᱚᱭ ᱱᱚᱝᱠᱟᱭᱮᱫ ᱵᱤᱱᱟ ᱠᱚ, ᱱᱤᱛᱚᱜ ᱥᱟᱶᱛᱟ ᱥᱩᱥᱟᱹᱨᱤᱭᱟᱹ ᱡᱟᱦᱟᱸᱭ ᱠᱚ ᱩᱰᱩᱠᱚᱜ ᱠᱟᱱᱟ, ᱵᱟᱝ ᱫᱚ ᱩᱱᱠᱩ ᱫᱚ ᱦᱩᱲᱩ ᱠᱟᱱᱟ ᱠᱚ ᱥᱮ ᱯᱮᱴᱮᱡ ᱠᱟᱱᱟ ᱠᱚ, ᱵᱟᱠᱚ ᱴᱷᱤᱠᱟᱹᱜ ᱠᱟᱱᱟ, ᱢᱮᱱᱠᱷᱟᱱ ᱟᱹᱰᱤ ᱪᱟᱯᱟᱫ ᱜᱤᱰᱤᱭᱟᱜ ᱞᱮᱠᱟ᱾ ᱜᱮ ᱧᱮᱞᱚᱜ ᱚᱱᱟ ᱢᱟ᱾ ᱦᱚᱸ, ᱪᱟᱯᱟᱫ ᱜᱤᱰᱤᱭᱟᱜ ᱞᱮᱠᱟ ᱠᱚ ᱩᱰᱩᱠᱚᱜ ᱠᱟᱱᱟ ᱟᱨ ᱟᱠᱚᱣᱟᱜ ᱚᱯᱤᱱᱤᱭᱚᱱ ᱚᱱᱟ ᱫᱚ ᱦᱟᱴᱟᱜ ᱛᱮᱜᱮ ᱤᱭᱟᱹ ᱯᱟᱨᱪᱟ ᱫᱚ, ᱦᱟᱴᱟᱜ ᱛᱮᱜᱮ ᱩᱰᱩᱠ ᱯᱟᱨᱪᱟᱣᱟ᱾ ᱦᱩᱲᱩ ᱢᱤᱫ ᱥᱟᱭᱤᱰ, ᱟᱨ ᱚᱱᱟ ᱯᱮᱴᱮᱡ ᱠᱚ ᱡᱷᱟᱲᱟ ᱠᱚ ᱪᱮᱫ ᱠᱚᱠᱚ ᱞᱟᱹᱭ ᱫᱚ, ᱚᱱᱟ ᱠᱚ ᱢᱤᱫ ᱥᱟᱭᱤᱰ᱾ ᱵᱤᱞᱠᱩᱞ, ᱱᱚᱣᱟ ᱫᱚ ᱱᱤᱝᱠᱟᱹ ᱠᱟᱱᱟ᱾ ᱟᱨ ᱤᱧ ᱫᱩᱧ ᱢᱚᱱᱮᱭᱟ ᱥᱟᱹᱨᱤ ᱠᱟᱛᱷᱟ ᱛᱮ ᱡᱮ ᱟᱵᱚ ᱥᱟᱱᱛᱟᱲ ᱥᱚᱢᱟᱡᱽ ᱫᱚ ᱱᱤᱛᱚᱜ ᱯᱩᱨᱟᱹ ᱠᱚ ᱪᱷᱤᱛᱤ ᱵᱤᱛᱤ ᱪᱟᱵᱟ ᱟᱠᱟᱜᱼᱟ ᱱᱩᱠᱩ ᱦᱩᱲᱩ ᱟᱨ ᱯᱮᱴᱮᱡ ᱛᱮᱜᱮ᱾ ᱚᱱᱟ ᱦᱚᱸ ᱵᱟᱲᱟᱭ ᱜᱮᱭᱟ, ᱚᱱᱟ ᱦᱩᱲᱩ ᱛᱟᱞᱟ ᱨᱮ ᱛᱟᱦᱮᱱ ᱠᱷᱟᱱ ᱢᱟ ᱦᱩᱲᱩ ᱢᱟ ᱱᱚᱥᱴᱚᱜ ᱜᱮᱭᱟ᱾ ᱵᱤᱞᱠᱩᱞ, ᱵᱤᱞᱠᱩᱞ᱾ ᱢᱟᱱᱮ ᱢᱤᱫᱴᱟᱝ ᱵᱚᱥᱛᱟ ᱨᱮ ᱡᱩᱫᱤ ᱟᱹᱞᱩ ᱛᱟᱦᱮᱱᱟ ᱥᱮᱭᱟ ᱦᱟᱜ, ᱡᱮᱢᱚᱱ ᱯᱩᱨᱟᱹᱴᱟᱜ ᱥᱮᱭᱟ, ᱚᱱᱠᱟ ᱜᱮ ᱯᱩᱨᱟᱹ ᱥᱮᱭᱟᱜᱼᱟ᱾ ᱚᱱᱠᱟ ᱠᱟᱛᱷᱟ᱾ ᱟᱫᱚ ᱛᱤᱥ ᱥᱮᱴᱮᱨᱚᱜ ᱠᱟᱱᱟ ᱚᱱᱟ ᱨᱳᱥᱴᱤᱝ ᱴᱟᱜ? ᱚᱱᱟ ᱵᱷᱤᱰᱤᱭᱳ ᱫᱚ ᱥᱮᱴᱮᱨᱚᱜ ᱠᱟᱱᱟ ᱜᱚᱝᱠᱮ ᱜᱟᱯᱟ ᱥᱮᱛᱟᱜ᱾ ᱢᱟᱱᱮ ᱥᱮᱛᱟᱜᱚᱜ ᱥᱮᱛᱟᱜᱚᱜ ᱛᱮᱜᱮ ᱥᱮᱴᱮᱨᱚᱜᱼᱟ ᱦᱟᱸᱜ᱾ ᱦᱳᱭ, ᱥᱮᱛᱟᱜᱚᱜ ᱥᱮᱛᱟᱜᱚᱜ ᱤᱧ ᱵᱮᱨᱮᱫ ᱵᱟᱲᱟᱜ ᱛᱮ, ᱚᱦᱚ᱾ ᱱᱟᱭᱤᱥ, ᱱᱟᱭᱤᱥ᱾ ᱥᱮᱛᱟᱜᱚᱜ ᱥᱮᱛᱟᱜᱚᱜ ᱛᱮᱜᱮ ᱦᱟᱸᱜ ᱥᱮᱴᱮᱨᱚᱜᱼᱟ᱾ ᱵᱷᱟᱜᱮ ᱤᱧ ᱨᱤᱥᱟᱨᱪ ᱵᱟᱲᱟ ᱧᱚᱜᱮᱜᱼᱟ᱾ ᱪᱮᱫ? ᱵᱟᱝᱟ, ᱱᱤᱛᱚᱜ ᱢᱟ ᱩᱛᱤ ᱥᱩᱛᱤ ᱠᱚ ᱩᱰᱩᱠᱮᱱ ᱫᱚ᱾ ᱟᱨᱦᱚᱸ ᱠᱚ ᱞᱟᱹᱭ ᱫᱚ, ᱟᱪᱪᱷᱟ, ᱟᱹᱵᱤᱱᱟᱜ ᱚᱯᱤᱱᱤᱭᱚᱱ ᱪᱮᱫ ᱫᱟᱫᱟ, ᱡᱮ ᱱᱚᱜᱼᱚᱭ ᱡᱮ ᱠᱚ ᱞᱟᱹᱭᱟ FIR ᱟᱠᱚ, ᱦᱮᱱᱟ ᱠᱚ, ᱛᱮᱱᱟ ᱠᱚ, ᱛᱮᱱ ᱠᱚᱫᱚ ᱚᱵᱚᱥᱥᱚ ᱵᱟᱠᱚ ᱛᱮᱱᱟ ᱦᱟᱸᱜ, ᱪᱮᱫ ᱠᱚ ᱦᱟᱸᱜ ᱠᱚ ᱪᱤᱠᱟᱹᱭᱮᱫᱼᱟ ᱟᱫᱚ᱾ ᱟᱹᱞᱤᱧ ᱢᱟᱞᱤᱧ ᱞᱟᱹᱭ ᱠᱮᱫ ᱠᱚ ᱵᱟᱹᱞᱤᱧ ᱰᱤᱞᱤᱴᱟ, ᱟᱫᱚ ᱢᱟ FIR ᱠᱟᱱ ᱛᱮ ᱟᱫᱚ ᱪᱮᱫ ᱞᱤᱧ ᱪᱤᱠᱟᱹ ᱫᱟᱲᱮᱭᱟᱜᱼᱟ? FIR ᱛᱟᱵᱚᱱ ᱯᱮ᱾ ᱫᱮᱠᱷᱟ ᱡᱟᱠ᱾ ᱦᱳᱭ, ᱪᱮᱫ ᱠᱚᱨᱮᱱᱟᱜ ᱯᱮ FIR ᱚᱱᱟ ᱵᱟᱹᱧ ᱵᱟᱲᱟᱭᱟ᱾ ᱪᱮᱫ ᱪᱮᱫ ᱥᱮᱠᱥᱚᱱ ᱠᱚᱯᱮ ᱞᱟᱜᱟᱣᱟᱹᱧ ᱞᱟᱹᱜᱤᱫ? ᱦᱳᱭ᱾ ᱱᱟᱯᱟᱭ ᱠᱟᱛᱷᱟ ᱠᱟᱱᱟ ᱚᱱᱟ ᱦᱚᱸ᱾ ᱢᱳᱴᱢᱟᱴ ᱟᱫᱚ ᱥᱮᱠᱥᱚᱱ ᱯᱮ ᱞᱟᱹᱭ ᱠᱷᱟᱱ ᱫᱚ ᱮᱠᱥᱚᱱ ᱜᱮ ᱦᱩᱭᱩᱜᱼᱟ ᱚᱱᱛᱮ ᱫᱚ᱾ ᱵᱤᱞᱠᱩᱞ, ᱵᱤᱞᱠᱩᱞ᱾ ᱥᱮᱠᱥᱚᱱ ᱠᱷᱚᱱ ᱫᱚ ᱮᱠᱥᱚᱱ ᱜᱮ ᱫᱚᱨᱠᱟᱨ ᱠᱟᱱᱟ᱾ ᱟᱫᱚ ᱟᱹᱞᱤᱧ ᱢᱤᱫᱴᱟᱝ ᱦᱚᱞᱟ ᱞᱤᱧ ᱧᱮᱞ ᱠᱮᱫᱟ, ᱵᱟᱲᱟᱭ, ᱱᱚᱣᱟ ᱤᱭᱟᱹ ᱪᱮᱱᱮᱞ ᱨᱮ, ᱵᱤᱥᱟᱞ ᱥᱚᱨᱮᱱᱟᱜ ᱨᱮ, ᱩᱱᱤ ᱢᱚᱴᱟᱢᱩᱴᱤ ᱡᱮᱦᱮᱛᱩ ᱞᱟᱜᱽᱵᱷᱟᱜᱽ ᱟᱹᱰᱤ ᱜᱟᱱ ᱥᱟᱵᱥᱠᱨᱟᱭᱵᱟᱨ ᱛᱟᱭ ᱟᱨ ᱵᱷᱟᱹᱜᱤ ᱚᱯᱤᱱᱤᱭᱚᱱ ᱠᱚᱭ ᱮᱢ ᱵᱟᱲᱟᱭᱟ᱾ ᱛᱚ ᱩᱱᱤ ᱞᱟᱹᱭ ᱦᱚᱪᱚ ᱠᱮᱜᱼᱟ ᱱᱚᱣᱟᱴᱟᱜ ᱨᱮ ᱡᱮ ᱜᱟᱹᱞᱛᱤ ᱫᱚ ᱥᱟᱱᱛᱟᱞᱤ ᱵᱨᱳᱣᱟᱜ ᱫᱚ ᱱᱤᱭᱟᱹ ᱜᱮ ᱡᱮ ᱵᱟᱝᱟ ᱠᱤᱪᱷᱩ ᱠᱤᱪᱷᱩ ᱡᱟᱭᱜᱟ ᱨᱮ ᱞᱟᱹᱭ ᱟᱠᱟᱫ ᱠᱚᱣᱟ, ᱟᱹᱰᱤ ᱵᱟᱝ ᱴᱷᱤᱠᱮ ᱚᱯᱚᱢᱟᱱ ᱟᱠᱟᱫ ᱠᱚᱣᱟ᱾ ᱮᱵᱟᱨ ᱟᱨ ᱟᱹᱞᱤᱧ ᱢᱟᱞᱤᱧ ᱵᱟᱲᱟᱭᱟ ᱵᱟᱥᱛᱚᱵ ᱠᱟᱛᱷᱟ ᱡᱮ ᱵᱟᱝᱟ ᱥᱟᱹᱨᱤ ᱠᱟᱛᱷᱟ ᱞᱟᱹᱭᱛᱮ ᱱᱤᱭᱟᱹ ᱜᱮ ᱡᱮ ᱠᱤᱪᱷᱩ ᱢᱮᱱᱟᱜ ᱠᱚᱣᱟ ᱱᱩᱠᱩ ᱡᱟᱦᱟᱸᱭ ᱠᱚ ᱟᱹᱵᱤᱱᱟᱜ ᱠᱚ ᱴᱮᱜᱽ ᱟᱠᱟᱫ ᱵᱤᱱᱟ, ᱟᱹᱵᱤᱱᱟᱜ ᱵᱤᱥᱚᱭ ᱛᱮᱠᱚ ᱞᱟᱹᱭ ᱟᱠᱟᱫ, ᱟᱹᱵᱤᱱ ᱫᱚ ᱩᱱᱠᱩ ᱜᱮᱵᱤᱱ ᱞᱟᱹᱭ ᱟᱠᱟᱫ ᱠᱚᱣᱟ, ᱩᱱᱠᱩ ᱥᱚᱢᱟᱡᱽ ᱫᱚᱨᱚᱫᱤᱭᱟᱹ ᱜᱮ, ᱵᱟᱹᱠᱤ ᱫᱚ ᱵᱟᱝᱟ ᱦᱟᱸᱜ᱾ ᱮᱵᱟᱨ ᱛᱟᱨ ᱢᱚᱫᱽᱫᱷᱮ ᱱᱤᱛᱚᱜ ᱢᱟ ᱧᱮᱞᱚᱜ ᱠᱟᱱᱟ ᱯᱩᱨᱟᱹ ᱡᱷᱚᱛᱚ ᱜᱮ ᱟᱠᱚ ᱫᱚ ᱟᱠᱚ ᱟᱨ ᱟᱹᱵᱤᱱ ᱠᱷᱟᱱ ᱫᱚ ᱮᱠᱞᱟ᱾ ᱚᱣᱟᱱ ᱢᱮᱱ ᱟᱨᱢᱤ᱾ ᱦᱳᱭ, ᱚᱣᱟᱱ ᱢᱮᱱ ᱟᱨᱢᱤ᱾ ᱟᱨ ᱠᱟᱛᱷᱟ ᱦᱩᱭᱩᱜ ᱠᱟᱱᱟ, ᱨᱳᱥᱴᱟᱨ ᱠᱚᱫᱚ ᱵᱟᱠᱚ ᱥᱟᱯᱳᱨᱴᱮᱫ ᱵᱤᱱᱟ ᱛᱟᱦᱚᱞᱮ? ᱚᱱᱟ ᱜᱮᱛᱚ ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ, ᱥᱟᱯᱳᱨᱴᱤᱧ ᱠᱟᱱᱟ ᱠᱚ ᱥᱮ ᱵᱟᱝᱟ᱾ ᱨᱳᱥᱴᱟᱨ ᱠᱚᱣᱟᱜ ᱠᱟᱛᱷᱟ ᱢᱟᱵᱤᱱ ᱵᱟᱲᱟᱭ ᱜᱮᱭᱟ᱾ ᱤᱧ ᱢᱟ ᱧᱮᱞ ᱢᱟᱧ ᱧᱮᱞ ᱮᱫᱟ ᱡᱮ ᱵᱟᱝᱟ᱾ ᱢᱟᱲᱟᱝ ᱵᱷᱤᱰᱤᱭᱳ ᱵᱮᱱᱟᱣ ᱢᱟᱲᱟᱝ ᱠᱟᱛᱷᱟ, ᱱᱟᱛᱮ ᱥᱟᱯᱳᱨᱴ ᱫᱚ ᱛᱟᱦᱮᱱ ᱵᱟᱝᱟ, ᱠᱚᱱᱴᱮᱱᱴ ᱪᱟᱦᱤᱭᱮ᱾ ᱵᱤᱞᱠᱩᱞ ᱢᱚᱱᱮ ᱛᱮᱦᱚᱸ ᱵᱟᱹᱧ ᱵᱷᱟᱹᱵᱤ ᱜᱚᱫ ᱞᱮᱫ ᱛᱟᱦᱮᱸᱫ ᱡᱮ ᱱᱚᱣᱟ ᱨᱟᱠᱷᱤ ᱦᱩᱰᱤᱧ ᱦᱩᱰᱤᱧ ᱛᱤ ᱨᱮᱠᱚ ᱛᱚᱞᱟ, ᱚᱱᱟ ᱨᱟᱠᱷᱤ ᱴᱟᱜ ᱯᱟᱣᱟᱨ ᱴᱟᱜ ᱤᱱᱟᱹᱜ, ᱳᱨᱮ ᱵᱟᱵᱟ᱾ ᱱᱮᱛᱟᱨ ᱢᱟ ᱨᱟᱠᱷᱤ ᱛᱚᱞ ᱛᱮᱢᱟ ᱠᱚ ᱵᱟᱯᱞᱟᱜ ᱠᱟᱱ᱾ ᱟᱨᱦᱚᱸ ᱢᱤᱫᱴᱟᱝ ᱵᱩᱫᱽᱫᱷᱤᱡᱤᱵᱤ ᱢᱟᱹᱱᱢᱤ ᱞᱤᱧ ᱟᱸᱡᱚᱢ ᱠᱮᱫᱮᱭᱟ, ᱫᱟᱹᱭᱦᱟᱹ ᱫᱟᱨᱮ ᱨᱮᱠᱚ ᱵᱟᱯᱞᱟᱜᱼᱟ, ᱚᱱᱠᱟ ᱥᱤᱸᱫᱩᱨ ᱟᱨ ᱚᱱᱠᱟ ᱤᱭᱟᱹ ᱤᱫᱤᱭᱟᱛᱮ ᱟᱫᱚ ᱠᱚ ᱪᱷᱟᱰᱩᱭ ᱟᱹᱜᱩᱭᱮᱭᱟ, ᱚᱱᱠᱟᱱ ᱠᱟᱛᱷᱟ᱾ ᱟᱫᱚ ᱡᱟᱭᱦᱳᱠ, ᱟᱹᱰᱤ ᱜᱟᱱ ᱵᱩᱫᱽᱫᱷᱤᱡᱤᱵᱤ ᱟᱹᱰᱤ ᱨᱚᱠᱚᱢ ᱠᱟᱛᱷᱟ ᱠᱚ ᱞᱟᱹᱭᱟ, ᱱᱟᱯᱟᱭ ᱱᱟᱯᱟᱭ ᱠᱟᱛᱷᱟ ᱠᱚᱦᱚᱸ ᱠᱚ ᱞᱟᱹᱭᱟ, ᱢᱮᱱᱠᱷᱟᱱ ᱠᱟᱛᱷᱟ ᱦᱩᱭᱩᱜ ᱠᱟᱱᱟ, ᱮᱠᱪᱩᱭᱮᱞᱤ ᱯᱨᱚᱵᱞᱮᱢ ᱪᱮᱫ? ᱟᱹᱵᱤᱱ ᱪᱮᱫ ᱞᱟᱹᱭ ᱥᱟᱱᱟᱭᱮᱫ ᱵᱤᱱᱟ ᱡᱮ ᱟᱹᱵᱤᱱ ᱠᱤ ᱡᱟᱦᱟᱱᱟᱜ ᱢᱟᱠᱥᱟᱫ ᱛᱟᱦᱮᱸ ᱠᱟᱱᱟ ᱱᱚᱣᱟᱴᱟᱜ ᱠᱟᱛᱷᱟ ᱞᱟᱹᱭ ᱯᱟᱹᱪᱷᱞᱟᱹ ᱨᱮ? ᱱᱚᱜᱼᱚᱭ ᱡᱮ ᱥᱚᱢᱟᱡᱽ ᱥᱩᱥᱟᱹᱨᱤᱭᱟᱹ ᱵᱟᱨᱮ ᱛᱮᱵᱤᱱ ᱞᱟᱹᱭ ᱠᱮᱫᱟ ᱤᱱᱟᱹᱜ ᱜᱟᱱ ᱠᱟᱛᱷᱟ, ᱱᱤᱥᱪᱳᱭ ᱟᱹᱞᱤᱧ ᱞᱤᱧ ᱢᱚᱱᱮᱭᱟ ᱡᱮ ᱵᱟᱝ, ᱟᱹᱰᱤ ᱜᱟᱱ ᱠᱚ ᱞᱟᱹᱭᱟ ᱡᱮ ᱵᱟᱝ, ᱥᱟᱱᱛᱟᱞᱤ ᱵᱨᱳᱣᱟᱜ ᱫᱚ ᱵᱚᱦᱚᱜ ᱠᱷᱟᱨᱟᱯ ᱟᱠᱟᱱᱟ᱾ ᱟᱨᱚ ᱦᱟᱹᱱᱤ ᱢᱟᱨᱮᱱᱤᱡ ᱢᱤᱫᱴᱟᱝ ᱟᱹᱵᱤᱱᱤᱡ ᱥᱚᱛᱨᱩ ᱢᱮᱱᱟᱭ ᱫᱚ, ᱡᱟᱦᱟᱸᱭ ᱟᱹᱫᱤᱢ ᱡᱩᱢᱤᱫ, ᱦᱮᱸ, ᱦᱮᱸ᱾ ᱩᱱᱤ ᱢᱟ ᱠᱷᱟᱹᱞᱤ ᱨᱚᱲ ᱜᱤᱰᱤᱭᱟᱜ ᱮ ᱨᱚᱲ ᱟᱠᱟᱜᱼᱟ, ᱢᱟᱱᱮ ᱱᱟᱹᱭ ᱠᱚᱨᱮ ᱡᱟᱦᱟᱸ ᱞᱮᱠᱟ ᱵᱟᱱ ᱞᱮᱱᱠᱷᱟᱱ ᱜᱟᱰᱟ ᱠᱚᱨᱮ ᱡᱟᱦᱟᱸ ᱞᱮᱠᱟ ᱯᱩᱴᱩᱡ ᱪᱟᱞᱟᱜᱼᱟ ᱫᱟᱜ, ᱚᱱᱮ ᱚᱱᱠᱟ ᱜᱮ ᱨᱚᱲ ᱜᱤᱰᱤᱭᱟᱜ ᱮ ᱨᱚᱲ ᱟᱠᱟᱜᱼᱟ᱾ ᱢᱟᱱᱮ ᱱᱚᱣᱟ ᱯᱟᱹᱪᱷᱞᱟᱹ ᱨᱮ ᱟᱨᱦᱚᱸ ᱛᱚ ᱠᱤᱪᱷᱩ ᱠᱟᱨᱚᱱ ᱢᱮᱱᱟᱜᱼᱟ᱾ ᱢᱤᱫᱴᱟᱝ ᱦᱚᱲ, ᱟᱹᱞᱤᱧ ᱞᱤᱧ ᱢᱚᱱᱮᱭᱟ ᱡᱮ ᱢᱤᱫᱴᱟᱝ ᱦᱚᱲ ᱵᱤᱱᱟᱹ ᱠᱟᱨᱚᱱ ᱛᱮᱫᱚ ᱵᱟᱭ ᱞᱟᱹᱭᱟ ᱤᱱᱟᱹᱜ ᱠᱤᱪᱷᱩ ᱠᱟᱛᱷᱟ᱾ ᱟᱨ ᱤᱱᱟᱹᱜ ᱵᱚᱪᱷᱚᱨ ᱫᱷᱚᱨᱮ ᱟᱹᱵᱤᱱ ᱤᱭᱩᱴᱤᱭᱩᱵ ᱨᱮᱵᱤᱱ ᱠᱟᱹᱢᱤ ᱠᱟᱱᱟ, ᱥᱚᱵ ᱛᱷᱮᱠᱮ ᱢᱟᱨᱟᱝ ᱨᱳᱥᱴᱟᱨ ᱠᱟᱱᱟ ᱵᱤᱱ, ᱛᱚ ᱥᱮᱭ ᱫᱤᱠ ᱛᱷᱮᱠᱮ ᱤᱧᱤᱧ ᱢᱚᱱᱮᱭᱟ ᱡᱮ ᱱᱤᱭᱟᱹ ᱠᱤᱪᱷᱩ, ᱱᱚᱣᱟ ᱠᱚᱱᱴᱮᱱᱴ ᱯᱟᱹᱪᱷᱞᱟᱹ ᱨᱮᱦᱚᱸ ᱠᱤᱪᱷᱩ ᱟᱞᱟᱫᱟ ᱢᱤᱫᱴᱟᱝ ᱠᱤᱪᱷᱩ ᱨᱤᱡᱮᱱ ᱫᱚ ᱢᱮᱱᱟᱜ ᱜᱮᱭᱟ᱾ ᱚᱠᱟ, ᱚᱱᱟ ᱜᱮᱛᱚ ᱩᱰᱩᱠ ᱫᱚᱨᱠᱟᱨ ᱥᱟᱢᱱᱟ ᱛᱮ᱾ ᱮᱠᱫᱚᱢ, ᱮᱠᱫᱚᱢ, ᱮᱠᱫᱚᱢ᱾ ᱟᱹᱞᱤᱧ ᱞᱤᱧ ᱢᱮᱱᱟ, ᱠᱤᱱᱛᱩ ᱵᱟᱹᱠᱤ ᱤᱭᱩᱴᱤᱭᱩᱵᱟᱨ ᱠᱚᱢᱟ ᱠᱚ ᱯᱩᱨᱟᱹ ᱪᱟᱯᱟᱫ ᱜᱤᱰᱤᱭᱟᱜ ᱞᱮᱠᱟ ᱥᱩᱫᱷᱩ ᱟᱹᱵᱤᱱᱟᱜ ᱫᱳᱥ ᱜᱮᱠᱚ ᱧᱮᱞ ᱮᱫᱟ᱾ ᱠᱳᱱᱳ ᱠᱟᱛᱷᱟ ᱵᱟᱝᱟ ᱡᱮ ᱵᱟᱝᱟ ᱥᱚᱢᱟᱡᱽ ᱵᱟᱨᱮᱛᱮ ᱞᱟᱹᱭ ᱠᱟᱜ ᱱᱚᱣᱟ ᱫᱚ ᱠᱷᱟᱨᱟᱯ ᱜᱮᱭᱟ, ᱟᱪᱪᱷᱟ ᱴᱷᱤᱠ ᱜᱮᱭᱟ, ᱠᱷᱟᱨᱟᱯ ᱜᱮᱭᱟ, ᱢᱟᱱᱟᱣ ᱮᱱᱟ, ᱠᱤᱱᱛᱩ ᱪᱮᱫᱟᱜ ᱮ ᱞᱟᱹᱭ ᱠᱟᱜ ᱱᱚᱣᱟ ᱫᱚ ᱵᱟᱠᱚ ᱦᱚᱴᱚᱨᱮᱜᱼᱟ ᱚᱠᱚᱭ ᱦᱚᱸ, ᱪᱮᱫᱟᱜ? ᱯᱚᱞᱤᱴᱤᱠᱥ᱾ ᱵᱤᱞᱠᱩᱞ, ᱵᱤᱞᱠᱩᱞ, ᱱᱚᱣᱟ ᱫᱚ ᱯᱚᱞᱤᱴᱤᱠᱥ ᱠᱟᱱᱟ᱾ ᱟᱨ ᱱᱮᱛᱟᱨ ᱤᱭᱩᱴᱤᱭᱩᱵᱟᱨ ᱠᱚ, ᱠᱨᱤᱭᱮᱴᱟᱨ ᱠᱚ, ᱡᱮᱢᱚᱱ ᱞᱩᱨᱩ ᱜᱟᱹᱭ, ᱵᱟᱥᱠᱮ ᱵᱟᱹᱵᱩ, ᱤᱧ ᱫᱚ ᱧᱩᱛᱩᱢ ᱠᱚᱧ ᱞᱟᱹᱭ ᱥᱟᱢᱴᱟᱣ ᱩᱛᱟᱹᱨ ᱠᱮᱜᱼᱟ᱾ ᱛᱚ ᱱᱩᱠᱩ ᱠᱚᱫᱚ ᱯᱩᱨᱟᱹ ᱪᱷᱟᱛᱟ ᱞᱮᱠᱟ, ᱟᱢᱵᱨᱮᱞᱟ, A for umbrella ᱞᱮᱠᱟ, ᱡᱟᱦᱟᱸ ᱥᱮᱫ ᱠᱷᱚᱱ ᱫᱟᱜ ᱚᱱᱛᱮ ᱜᱮ ᱪᱷᱟᱛᱟᱢ ᱥᱚᱡᱷᱮ ᱠᱮᱫᱟ᱾ ᱡᱟᱦᱟᱸ ᱥᱮᱫ ᱜᱮ ᱵᱷᱳᱴ ᱵᱟᱹᱲᱛᱤ ᱚᱱᱛᱮ ᱜᱮ ᱟᱢ ᱦᱚᱸ, ᱢᱟᱱᱮ ᱫᱚᱞ ᱵᱷᱟᱨᱤ ᱱᱩᱠᱩ ᱫᱚ᱾ ᱦᱳᱭ᱾ ᱟᱫᱚ ᱱᱤᱡᱮᱨᱟᱜ ᱠᱤᱪᱷᱤ ᱛᱟᱦᱮᱱ ᱨᱮ ᱛᱚ᱾ ᱵᱤᱞᱠᱩᱞ, ᱵᱤᱞᱠᱩᱞ, ᱵᱤᱞᱠᱩᱞ᱾